ᱜᱟᱛᱮ ᱠᱚ, ᱛᱮᱦᱮᱧ ᱟᱞᱮ ᱴᱷᱮᱱ ᱦᱟᱹᱛᱤ ᱠᱚ ᱦᱮᱡ ᱟᱠᱟᱱᱟ, ᱚᱱᱟ ᱦᱚᱸ ᱵᱟᱨᱭᱟ ᱯᱮᱭᱟ ᱫᱚ ᱵᱟᱝ, ᱯᱩᱨᱟᱹ ᱠᱤ ᱯᱩᱨᱟᱹ 70 ᱯᱤᱥ᱾ ᱠᱟᱛᱷᱟ ᱫᱚ ᱱᱚᱝᱠᱟ, ᱥᱠᱨᱤᱯᱴ ᱚᱞ ᱚᱞ ᱛᱮ ᱦᱚᱞᱟ ᱧᱤᱫᱟᱹ ᱛᱤᱨᱮᱧ ᱡᱟᱹᱯᱤᱫ ᱠᱟᱫᱟ, ᱵᱩᱡᱽ ᱜᱮ ᱵᱟᱝ ᱤᱧ ᱧᱟᱢ ᱠᱟᱫᱟ᱾ ᱚᱱᱟᱛᱮ ᱵᱷᱳᱨ 3ᱴᱟ ᱥᱚᱢᱚᱭ ᱵᱮᱨᱮᱫ ᱠᱟᱛᱮ ᱧᱮᱞ ᱫᱟ, ᱢᱟᱭᱠᱨᱳᱯᱷᱳᱱ ᱟᱨ ᱥᱠᱨᱤᱯᱴ ᱚᱸᱰᱮ ᱜᱮ ᱧᱩᱨᱩ ᱢᱮᱱᱟᱜᱼᱟ᱾ ᱚᱱᱟᱛᱮ ᱵᱷᱳᱨ ᱵᱮᱞᱟ ᱵᱮᱨᱮᱫ ᱠᱟᱛᱮ ᱯᱷᱟᱴᱟᱯᱷᱟᱴ ᱵᱷᱚᱭᱮᱥ ᱤᱧ ᱨᱮᱠᱚᱨᱰ ᱠᱮᱫᱟ᱾ ᱵᱷᱚᱭᱮᱥ ᱨᱮᱠᱚᱨᱰᱤᱝ ᱠᱟᱛᱮ ᱤᱧᱤᱧ ᱥᱮᱱ ᱮᱱᱟ ᱫᱟᱹᱛᱟᱹᱱᱤ ᱯᱮᱴᱮᱡ, ᱪᱮᱫᱟᱜ ᱥᱮ ᱟᱞᱮ ᱫᱚ ᱵᱤᱨ ᱫᱤᱥᱚᱢ ᱦᱚᱲ ᱠᱟᱱᱟᱞᱮ᱾ ᱟᱨ ᱚᱸᱰᱮ ᱠᱷᱚᱱ ᱦᱮᱡ ᱠᱟᱛᱮ ᱤᱧ ᱯᱷᱨᱮᱥ ᱮᱱᱟ᱾ ᱟᱨ ᱜᱟᱛᱮ ᱠᱚ, ᱟᱞᱮ ᱟᱹᱛᱩ ᱨᱮ ᱦᱚᱞᱟ ᱧᱤᱫᱟᱹ ᱰᱨᱮᱱ ᱞᱟ ᱨᱮᱱᱟᱜ ᱠᱟᱹᱢᱤ ᱦᱩᱭᱩᱜ ᱠᱟᱱ ᱛᱟᱦᱮᱸᱫ᱾ ᱚᱱᱟᱛᱮ ᱥᱮᱛᱟᱜ ᱵᱮᱲᱟ ᱧᱮᱞ ᱫᱟ ᱡᱮᱥᱤᱵᱤ ᱯᱩᱨᱟᱹ ᱰᱨᱮᱱ ᱜᱮ ᱞᱟ ᱪᱟᱵᱟ ᱟᱠᱟᱫᱟᱭ ᱢᱤᱫ ᱧᱤᱫᱟᱹ ᱵᱷᱤᱛᱤᱨ ᱛᱮ, ᱪᱮᱫᱟᱜ ᱥᱮ ᱟᱞᱮ ᱟᱹᱛᱩ ᱨᱮ ᱱᱟᱣᱟ ᱠᱚᱞ ᱠᱚ ᱵᱮᱱᱟᱣᱟ᱾ ᱛᱟᱨᱯᱚᱨᱮ ᱡᱟᱦᱟᱸ ᱞᱮᱠᱟ ᱜᱮ ᱞᱚᱞᱚ ᱫᱟᱠᱟ ᱢᱤᱫ ᱪᱩᱯᱩᱫ ᱜᱟᱱᱤᱧ ᱡᱚᱢ ᱠᱮᱜᱼᱟ᱾ ᱡᱚᱢ ᱠᱟᱛᱮᱧ ᱦᱮᱡ ᱮᱱᱟ ᱤᱧ ᱫᱚ ᱥᱮᱞᱩᱱ, ᱪᱮᱫᱟᱜ ᱥᱮ ᱛᱟᱞᱮᱭ ᱪᱚᱯᱚᱡ ᱟᱠᱟᱫ ᱞᱮᱠᱟ ᱤᱱᱟᱹᱜ ᱩᱵ ᱧᱮᱞᱚᱜ ᱠᱟᱱᱟ, ᱟᱨ ᱵᱟᱢ ᱜᱮᱫ ᱞᱮᱠᱷᱟᱱ ᱵᱟᱭ ᱜᱟᱱᱚᱜᱼᱟ᱾ ᱚᱸᱰᱮ ᱥᱮᱱ ᱠᱟᱛᱮ ᱥᱮᱞᱩᱱ ᱵᱟᱞᱟ ᱠᱟᱠᱩᱧ ᱢᱮᱛᱟᱭ ᱠᱟᱱᱟ, ᱤᱧ ᱫᱚ ᱦᱟᱹᱲᱩ ᱞᱮᱠᱟ ᱫᱚ ᱟᱞᱚᱢ ᱠᱟᱢᱪᱤᱧᱟ, ᱪᱮᱫᱟᱜ ᱥᱮ ᱤᱧ ᱜᱮ ᱢᱤᱫᱴᱟᱝ ᱦᱟᱹᱲᱩ ᱠᱟᱹᱱᱟᱹᱧ᱾ ᱵᱟᱨᱚᱱ ᱠᱟᱛᱮ ᱨᱮᱦᱚᱸ ᱠᱟᱢᱪᱤ ᱠᱤᱫᱤᱧ ᱜᱮᱭᱟᱭ᱾ ᱟᱨ ᱱᱤᱛᱚᱜ ᱫᱚ ᱦᱟᱹᱲᱩ ᱟᱨ ᱤᱧ ᱨᱮ ᱠᱳᱱᱳ ᱛᱚᱯᱷᱟᱛ ᱵᱟᱹᱱᱩᱜᱼᱟ᱾ ᱚᱱᱟ ᱛᱟᱭᱱᱚᱢ ᱤᱧᱤᱧ ᱦᱮᱡ ᱮᱱᱟ ᱚᱲᱟᱜ, ᱟᱨ ᱚᱲᱟᱜ ᱨᱮ ᱦᱮᱡ ᱠᱟᱛᱮᱧ ᱧᱮᱞ ᱠᱟᱱᱟ ᱴᱷᱟᱹᱠᱩᱨ ᱵᱩᱲᱦᱤ ᱦᱟᱹᱠᱩᱭ ᱥᱟᱞᱟᱭᱮᱫ ᱠᱚᱣᱟ᱾ ᱟᱨ ᱜᱟᱛᱮ ᱠᱚ, ᱧᱤᱫᱟᱹ ᱵᱮᱲᱟ ᱟᱞᱮ ᱵᱤᱨ ᱦᱟᱹᱛᱤ ᱠᱚ ᱵᱚᱞᱚᱭᱮᱱᱟ, ᱯᱩᱨᱟᱹ ᱠᱤ ᱯᱩᱨᱟᱹ 70 ᱯᱤᱥ᱾